ᱵᱚᱭᱦᱟ ᱠᱚ, ᱟᱯᱮ ᱱᱚᱰᱮ ᱯᱮ ᱧᱮᱞ ᱫᱟᱲᱮᱭᱟᱜ ᱠᱟᱱᱟ, ᱯᱩᱞᱤᱥ ᱯᱨᱚᱥᱟᱥᱚᱱ ᱢᱮᱱᱟᱜ ᱠᱚᱣᱟ, ᱴᱳᱯᱤ ᱣᱟᱞᱟ ᱥᱮᱱᱟ, ᱟᱨ ᱱᱚᱰᱮ ᱥᱟᱱᱛᱟᱞ ᱟᱹᱫᱤᱵᱟᱹᱥᱤ ᱦᱚᱲ ᱥᱟᱶ ᱞᱟᱹᱲᱦᱟᱹᱭ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱷᱟᱭᱟᱨ ᱵᱨᱤᱜᱮᱰ ᱠᱚ ᱢᱮᱱᱟᱜᱼᱟ ᱱᱚᱰᱮ, ᱟᱨ ᱯᱟᱨᱠᱤᱝ ᱟᱲᱮ ᱨᱮᱜᱮ ᱞᱟᱹᱲᱦᱟᱹᱭ ᱦᱩᱭᱩᱜ ᱠᱟᱱᱟ᱾ ᱟᱹᱠᱷᱤᱨ ᱪᱮᱫᱟᱜ ᱞᱟᱹᱲᱦᱟᱹᱭ ᱦᱩᱭᱩᱜ ᱠᱟᱱᱟ? ᱢᱤᱫ ᱜᱷᱟᱹᱲᱤᱡ ᱞᱟᱦᱟ ᱵᱟᱰᱟᱭᱚᱜ ᱠᱟᱱᱟ, ᱵᱚᱢ ᱠᱚ ᱟᱲᱟᱜ ᱞᱮᱫᱟ, ᱵᱚᱢ ᱠᱚ ᱯᱷᱩᱴᱟᱹᱣ ᱠᱮᱫᱟ, ᱟᱨ ᱱᱚᱰᱮ ᱟᱭᱢᱟ ᱰᱷᱮᱨ ᱯᱩᱞᱤᱥ ᱯᱨᱚᱥᱟᱥᱚᱱ ᱢᱮᱱᱟᱜ ᱠᱚᱣᱟ, ᱟᱨ ᱦᱚᱲ ᱦᱚᱸ ᱟᱹᱰᱤ ᱠᱚᱢ ᱢᱟᱛᱨᱟ ᱨᱮᱜᱮ ᱢᱮᱱᱟᱜ ᱠᱚᱣᱟ᱾ ᱱᱤᱛ ᱢᱟ ᱞᱟᱜᱽᱵᱷᱟᱜᱽ ᱥᱟᱭᱟᱫ ᱠᱚ ᱫᱟᱹᱲ ᱠᱮᱫᱟ ᱥᱮ ᱠᱚ ᱪᱤᱠᱟᱹ ᱠᱮᱫᱟ᱾ ᱮᱱᱦᱚᱸ ᱱᱚᱰᱮ ᱟᱠᱚ ᱱᱚᱣᱟ ᱵᱷᱚᱜᱽᱱᱟᱰᱤ ᱟᱹᱛᱩ ᱨᱮᱱ ᱦᱚᱲ ᱫᱚ ᱢᱮᱱᱟᱜ ᱠᱚᱜᱮᱭᱟ᱾ ᱛᱤᱦᱤᱧ 30 ᱛᱟᱹᱨᱤᱠᱷ ᱞᱮᱠᱟᱱ ᱫᱤᱱ ᱨᱮ ᱢᱮᱞᱟ ᱦᱩᱭᱩᱜᱼᱟ᱾ ᱟᱨ ᱵᱟᱰᱟᱭ ᱜᱮᱭᱟᱵᱚᱱ, ᱯᱨᱚᱛᱮᱠ ᱥᱟᱞ ᱜᱮ ᱱᱚᱰᱮ ᱫᱚ ᱦᱩᱞ ᱢᱟᱦᱟ ᱫᱤᱵᱚᱥ ᱢᱟᱱᱟᱜ ᱠᱟᱱᱟ, ᱢᱮᱱᱠᱷᱟᱱ ᱛᱤᱦᱤᱧ ᱱᱚᱰᱮ ᱞᱟᱹᱲᱦᱟᱹᱭ ᱦᱩᱭ ᱠᱟᱱᱟ, ᱚᱱᱠᱟ ᱞᱟᱹᱲᱦᱟᱹᱭ ᱦᱩᱭ ᱠᱟᱱᱟ ᱡᱟᱦᱟᱸ ᱫᱚ ᱱᱚᱰᱮ ᱟᱵᱚ ᱛᱮ ᱟᱹᱰᱤ ᱦᱟᱭᱨᱟᱱ ᱟᱨ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ᱾ ᱮᱱᱛᱮ ᱛᱤᱦᱤᱧ ᱞᱮᱠᱟᱱ ᱫᱤᱱ ᱨᱮ ᱛᱤᱥ ᱨᱮᱦᱚᱸ ᱞᱟᱹᱲᱦᱟᱹᱭ ᱵᱟᱝ ᱦᱩᱭ ᱵᱟᱲᱟ ᱠᱟᱱᱟ᱾ ᱡᱟ ᱪᱟᱞᱟᱣᱮᱱ 1855-56 ᱨᱮ ᱞᱟᱹᱲᱦᱟᱹᱭ ᱦᱩᱭ ᱞᱮᱱᱟ ᱩᱱ ᱨᱮᱜᱮ, ᱟᱨ ᱱᱤᱛ ᱫᱚ ᱚᱱᱟ ᱧᱩᱛᱩᱢ ᱛᱮᱜᱮ, ᱚᱱᱟ ᱫᱤᱥᱟᱹ ᱫᱚᱦᱚᱭ ᱞᱟᱹᱜᱤᱫ ᱛᱮᱜᱮ ᱱᱚᱰᱮ ᱢᱟᱱᱟᱣ ᱦᱩᱭᱩᱜ ᱠᱟᱱᱟ, ᱡᱟᱦᱟᱸ ᱫᱚ ᱟᱵᱚ ᱦᱩᱞ ᱫᱤᱵᱚᱥ ᱵᱚᱱ ᱢᱟᱱᱟᱣ ᱮᱫᱟ᱾ ᱢᱮᱱᱠᱷᱟᱱ ᱱᱚᱰᱮ ᱛᱮᱦᱮᱧ ᱯᱩᱞᱤᱥ ᱯᱨᱚᱥᱟᱥᱚᱱ ᱱᱚᱰᱮ ᱪᱮᱫ ᱞᱟᱹᱜᱤᱫ ᱮᱴᱮᱠ ᱠᱚ ᱞᱟᱜᱟᱣ ᱠᱟᱜᱼᱟ ᱱᱚᱰᱮ, ᱚᱱᱟᱜᱮ ᱟᱹᱰᱤ ᱵᱟᱲᱟᱭ ᱨᱮᱱᱟᱜ ᱠᱟᱛᱷᱟ ᱠᱟᱱᱟ᱾ ᱢᱮᱱᱠᱷᱟᱱ ᱵᱷᱤᱰᱤᱭᱳ ᱞᱟᱥᱴ ᱦᱟᱹᱵᱤᱡ ᱧᱮᱞ ᱛᱟᱵᱚᱱ ᱯᱮ, ᱡᱚᱛᱚ ᱵᱚᱱ ᱵᱟᱲᱟᱭ ᱧᱟᱢ ᱫᱟᱲᱮᱭᱟᱜᱼᱟ᱾ ᱵᱟᱝᱢᱟ ᱱᱚᱰᱮ ᱵᱟᱰᱟᱭ ᱧᱟᱢᱚᱜ ᱠᱟᱱᱟ ᱫᱳᱥᱛ, ᱵᱟᱨ ᱯᱮ ᱫᱤᱱ ᱞᱟᱦᱟᱨᱮ ᱯᱩᱞᱤᱥ ᱯᱨᱚᱥᱟᱥᱚᱱ ᱠᱚ ᱦᱮᱡ ᱞᱮᱱᱟ ᱱᱚᱣᱟ ᱟᱹᱛᱩ ᱛᱮ, ᱟᱨ ᱱᱚᱰᱮ ᱠᱚ ᱢᱮᱛᱟᱜ ᱠᱚ ᱛᱟᱦᱮᱸᱫ ᱵᱚᱞᱮ ᱱᱚᱰᱮ ᱯᱨᱳᱜᱨᱟᱢ ᱫᱚ ᱵᱟᱝ ᱦᱩᱭᱩᱜ ᱞᱟᱹᱜᱤᱫᱚᱜᱼᱟ ᱱᱮᱥ ᱫᱚ᱾ ᱮᱱᱛᱮ ᱪᱮᱫᱟᱜ ᱵᱟᱝ ᱦᱩᱭᱩᱜᱼᱟ, ᱱᱚᱣᱟ ᱦᱚᱸ ᱟᱠᱚ ᱵᱟᱠᱚ ᱞᱟᱹᱭ ᱫᱟᱲᱮᱭᱟᱜ ᱠᱟᱱᱟ᱾ ᱪᱮᱫᱟᱜ ᱵᱟᱞᱮ ᱢᱟᱱᱟᱣᱟ, ᱚᱸᱰᱮᱱ ᱠᱚ ᱦᱚᱲ ᱠᱚ ᱢᱮᱱᱫᱟ, ᱥᱟᱣᱟᱞᱮᱫ ᱠᱚᱣᱟ ᱠᱚ, ᱯᱩᱞᱤᱥ ᱠᱚ ᱥᱟᱣᱟᱞ ᱦᱚᱪᱚ ᱠᱟᱱᱟ, ᱪᱮᱫᱟᱜ ᱵᱟᱞᱮ ᱢᱟᱱᱟᱣᱟ, ᱪᱮᱫ ᱞᱟᱹᱜᱤᱫ ᱵᱟᱞᱮ ᱢᱟᱱᱟᱣᱟ? ᱯᱨᱚᱛᱮᱠ ᱥᱟᱞ ᱟᱞᱮ ᱫᱚᱞᱮ ᱢᱟᱱᱟᱣ ᱟᱹᱜᱩᱭᱮᱫᱟ, ᱟᱞᱮᱨᱮᱱ ᱵᱚᱝᱥᱚᱡᱽ ᱠᱚ ᱪᱟᱞᱟᱣ ᱠᱟᱱᱟ, ᱵᱚᱞᱤᱫᱟᱱ ᱠᱟᱫᱟ ᱠᱚ, ᱟᱨ ᱱᱚᱣᱟ ᱫᱤᱥᱚᱢ ᱞᱟᱹᱜᱤᱫ ᱛᱮ ᱟᱞᱮᱨᱮᱱ ᱵᱚᱝᱥᱚᱡᱽ ᱠᱚ ᱪᱟᱞᱟᱣ ᱠᱟᱱᱟ, ᱩᱱᱠᱩᱣᱟᱜ ᱧᱩᱛᱩᱢ ᱛᱮ ᱟᱞᱮ ᱭᱟᱫᱜᱟᱨ ᱱᱚᱰᱮ ᱞᱮ ᱢᱟᱱᱟᱣ ᱮᱫᱟ ᱢᱮᱞᱟ, ᱢᱤᱫᱴᱟᱝ ᱯᱨᱳᱜᱨᱟᱢ ᱞᱮ ᱦᱩᱭ ᱦᱚᱪᱚᱭᱮᱫᱟ ᱢᱮᱱᱛᱮ ᱩᱱᱠᱤᱱ ᱧᱩᱛᱩᱢ ᱛᱮ᱾ ᱟᱨ ᱩᱱᱠᱤᱱ ᱞᱮ, ᱢᱟᱱᱮ, ᱵᱚᱪᱷᱚᱨ ᱵᱚᱪᱷᱚᱨ ᱞᱮ ᱯᱩᱡᱟᱹ ᱟᱹᱠᱤᱱ ᱠᱟᱱᱟ ᱛᱮᱦᱮᱧ ᱫᱤᱱ ᱨᱮ, ᱡᱟᱦᱟᱸ ᱫᱚ ᱩᱱᱠᱤᱱᱟᱜ ᱪᱟᱞᱟᱣ ᱫᱤᱱ ᱠᱟᱱᱟ, ᱩᱱᱠᱤᱱᱟᱜ ᱵᱚᱸᱜᱟ ᱛᱟᱞᱟ ᱫᱤᱱ ᱠᱟᱱᱟ᱾ ᱟᱫᱚ ᱚᱱᱟ ᱤᱭᱟᱹᱛᱮ ᱛᱮᱦᱮᱧ ᱫᱚᱞᱮ ᱢᱟᱱᱟᱣ ᱜᱮᱭᱟ, ᱢᱟᱱᱟᱣ ᱜᱮᱭᱟ᱾ ᱚᱸᱰᱮ ᱵᱷᱚᱜᱽᱱᱟᱰᱤ ᱟᱹᱛᱩ ᱨᱮᱱ ᱦᱚᱲ ᱩᱱᱠᱩ ᱠᱚ ᱢᱮᱱ ᱦᱚᱪᱚ ᱠᱮᱫᱟ, ᱢᱮᱱᱠᱷᱟᱱ ᱯᱩᱞᱤᱥ ᱯᱨᱚᱥᱟᱥᱚᱱ ᱚᱱᱟᱨᱮ ᱡᱚᱵᱟᱵ ᱵᱟᱠᱚ ᱮᱢᱟᱜ ᱠᱚᱣᱟ᱾ ᱱᱚᱣᱟ ᱤᱭᱟᱹᱛᱮ ᱟᱞᱚᱯᱮ ᱢᱟᱱᱟᱣᱟ, ᱦᱟᱱᱟ ᱤᱭᱟᱹᱛᱮ ᱟᱞᱚᱯᱮ ᱢᱟᱱᱟᱣᱟ, ᱪᱮᱫ ᱦᱚᱸ ᱚᱱᱟᱨᱮ᱾ ᱟᱫᱚ ᱚᱱᱟ ᱤᱭᱟᱹᱛᱮ ᱤᱧ ᱢᱮᱱᱟ, ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱡᱟᱦᱟᱸ ᱫᱚ ᱟᱵᱚ ᱮᱠᱡᱩᱴ ᱭᱟᱱᱤ ᱠᱤ ᱮᱠᱛᱟ ᱟᱵᱚᱱ, ᱛᱚᱵᱮ ᱟᱱ ᱛᱮᱜᱮ ᱟᱵᱚ ᱢᱤᱫᱴᱟᱝ ᱫᱟᱲᱮ, ᱢᱤᱫᱴᱟᱝ ᱵᱚᱞᱣᱟᱱ ᱵᱚᱱ ᱧᱟᱢ ᱫᱟᱲᱮᱭᱟᱜᱼᱟ, ᱢᱤᱫᱴᱟᱝ ᱥᱚᱠᱛᱤ ᱵᱚᱱ ᱧᱟᱢ ᱫᱟᱲᱮᱭᱟᱜᱼᱟ, ᱟᱨ ᱵᱟᱝᱠᱷᱟᱱ ᱫᱚ ᱵᱟᱵᱚᱱ ᱧᱟᱢ ᱫᱟᱲᱮᱭᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱤᱛ ᱫᱚ ᱦᱩᱞ ᱢᱟᱦᱟ ᱫᱤᱱ ᱠᱷᱚᱱ ᱜᱮ ᱦᱩᱞ ᱮᱦᱚᱵᱚᱜ ᱠᱟᱱᱟ ᱟᱨᱦᱚᱸ ᱫᱩᱵᱟᱨᱟ, ᱢᱮᱱᱠᱷᱟᱱ ᱱᱚᱣᱟ ᱫᱚ ᱫᱩᱵᱟᱨᱟ ᱦᱩᱞ ᱮᱦᱚᱵᱚᱜ ᱠᱟᱱᱟ ᱟᱨ ᱮᱦᱚᱵ ᱨᱮᱜᱮ ᱛᱟᱦᱮᱱᱟ᱾ ᱟᱯᱮ ᱱᱚᱰᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱜᱟᱱ ᱦᱚᱲ ᱠᱚ ᱡᱟᱨᱣᱟ ᱟᱠᱟᱱᱟ, ᱟᱨ ᱱᱚᱰᱮ ᱯᱩᱞᱤᱥ ᱯᱨᱚᱥᱟᱥᱚᱱ, ᱥᱮᱱᱟ ᱠᱚ ᱥᱚᱵ ᱢᱮᱱᱟᱜ ᱠᱚᱣᱟ᱾ ᱟᱨ ᱱᱩᱠᱩ ᱠᱚ ᱥᱚᱸᱜᱮ ᱠᱟᱹᱦᱤ ᱴᱟᱠᱠᱟᱨ ᱪᱟᱞᱟᱜ ᱠᱟᱱᱟ, ᱠᱟᱹᱦᱤ ᱞᱟᱲᱦᱟᱭ ᱪᱟᱞᱟᱜ ᱠᱟᱱᱟ᱾ ᱢᱮᱱᱠᱷᱟᱱ ᱱᱚᱰᱮ ᱞᱟᱲᱦᱟᱭ ᱫᱚ ᱦᱩᱭᱱᱟ ᱟᱨ ᱱᱤᱛᱚᱜ ᱞᱟᱜᱽᱵᱷᱟᱜᱽ ᱱᱚᱰᱮ ᱵᱮᱨᱟᱢ ᱴᱷᱤᱠ ᱠᱟᱱᱟ ᱦᱟᱸᱜ᱾ ᱟᱫᱚ ᱵᱮᱨᱟᱢᱚᱜ ᱠᱟᱱᱟ ᱥᱮ ᱵᱟᱝ ᱵᱮᱨᱟᱢᱚᱜ ᱠᱟᱱᱟ, ᱱᱚᱣᱟ ᱫᱚ ᱵᱷᱤᱰᱤᱭᱳ ᱞᱟᱥᱴ ᱦᱟᱹᱵᱤᱡ ᱧᱮᱞ ᱨᱮᱜᱮ ᱛᱟᱦᱮᱱ ᱛᱟᱵᱚᱱ ᱯᱮ᱾ ᱮᱱᱛᱮ ᱱᱚᱰᱮ ᱟᱹᱰᱤ ᱠᱷᱟᱛᱟᱨᱱᱟᱠ ᱜᱮ ᱵᱩᱡᱷᱟᱹᱣ ᱮᱱᱟ, ᱪᱮᱫᱟᱜ ᱮᱱᱛᱮ ᱛᱮᱦᱮᱧ ᱞᱮᱠᱟᱱ ᱫᱤᱱ ᱨᱮᱫᱚ ᱚᱱᱠᱟ ᱦᱩᱞ ᱵᱟᱝ ᱦᱩᱭᱩᱜ ᱡᱟᱹᱨᱩᱲ, ᱦᱩᱭᱩᱜ ᱞᱟᱹᱠᱛᱤ ᱠᱟᱱᱟ᱾ ᱟᱨ ᱱᱚᱰᱮ ᱠᱟᱯᱷᱤ ᱛᱟᱜᱽᱲᱟ ᱦᱩᱭᱱᱟ ᱦᱩᱞ, ᱟᱨ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱮᱡ ᱵᱟᱲᱟ ᱟᱠᱟᱱᱟ ᱱᱚᱰᱮ ᱯᱨᱳᱜᱨᱟᱢ ᱢᱟᱱᱟᱣ ᱞᱟᱹᱜᱤᱫ᱾ ᱟᱨ ᱩᱱᱠᱤᱱᱟᱜ ᱫᱤᱱ ᱫᱤᱥᱟᱹᱭ ᱞᱟᱹᱜᱤᱫ, ᱡᱟᱦᱟᱸ ᱫᱚ ᱩᱱᱠᱤᱱ ᱠᱤᱱ ᱪᱟᱞᱟᱣᱱᱟ, ᱵᱚᱸᱜᱟ ᱛᱟᱞᱟᱭᱮᱱᱟ, ᱚᱱᱟ ᱠᱚ ᱫᱤᱱ ᱫᱤᱥᱟᱹᱭ ᱞᱟᱹᱜᱤᱫ᱾ ᱢᱮᱱᱠᱷᱟᱱ ᱱᱚᱰᱮ ᱟᱹᱰᱤ ᱟᱪᱠᱟ ᱟᱪᱟᱱᱚᱠ ᱨᱮ ᱚᱸᱰᱮ ᱦᱩᱞ ᱮᱦᱚᱵ ᱮᱱᱟ᱾ ᱟᱨ ᱱᱚᱣᱟ ᱦᱩᱞ ᱫᱚ ᱱᱤᱛᱚᱜ ᱫᱚ ᱪᱟᱹᱞᱩ ᱨᱮᱜᱮ ᱛᱟᱦᱮᱱᱟ, ᱟᱨ ᱛᱤᱱᱟᱹᱜ ᱫᱤᱱ ᱪᱟᱹᱞᱩ ᱛᱟᱦᱮᱱᱟ ᱦᱟᱸᱜ, ᱱᱚᱣᱟ ᱫᱚ ᱵᱟᱰᱟᱭᱚᱜᱼᱟ ᱵᱷᱤᱰᱤᱭᱳ ᱢᱟᱫᱽᱫᱷᱚᱢ ᱛᱮᱜᱮ᱾ ᱟᱯᱮ ᱵᱷᱤᱰᱤᱭᱳ ᱞᱟᱥᱴ ᱦᱟᱹᱵᱤᱡ ᱧᱮᱞ ᱛᱟᱵᱚᱱ ᱯᱮ, ᱟᱨ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱯᱷᱮᱥᱵᱩᱠ ᱨᱮᱦᱚᱸ ᱡᱟᱦᱟᱸᱭ ᱯᱮ ᱱᱟᱣᱟ ᱜᱮᱭᱟ ᱯᱮ, ᱯᱷᱚᱞᱳ ᱠᱟᱛᱮ ᱫᱚᱦᱚ ᱠᱟᱛᱟᱵᱚᱱ ᱯᱮ᱾ ᱢᱟ ᱛᱚᱵᱮ ᱵᱷᱤᱰᱤᱭᱳ ᱧᱮᱞ ᱨᱮᱜᱮ ᱛᱟᱦᱮᱱ ᱵᱚᱭᱦᱟ ᱠᱚ᱾ ᱱᱚᱰᱮ ᱵᱚᱱ ᱧᱮᱞ ᱞᱮᱠᱷᱟᱱ ᱫᱤᱥᱚᱢ ᱦᱚᱲ ᱢᱮᱱᱟᱜ ᱠᱚᱜᱮᱭᱟ, ᱥᱟᱭᱤᱰ ᱨᱮᱠᱚ ᱧᱮᱞ ᱧᱟᱢᱚᱜ ᱠᱟᱱᱟ᱾ ᱟᱨ ᱱᱩᱠᱩ ᱯᱮ ᱧᱮᱞᱮᱫ ᱠᱚ ᱠᱮᱢᱮᱨᱟ ᱨᱮ, ᱩᱱᱠᱩ ᱥᱚᱲᱚᱠ ᱟᱲᱮ ᱛᱮ᱾ ᱟᱨ ᱱᱩᱠᱩ ᱠᱚ ᱦᱚᱲ ᱫᱚ ᱯᱩᱨᱟᱹ ᱠᱚ ᱠᱚᱭᱚᱜ ᱵᱟᱲᱟ ᱠᱟᱫᱟ, ᱢᱮᱱᱠᱷᱟᱱ ᱱᱚᱰᱮ ᱦᱤᱡᱩᱜ ᱞᱟᱹᱜᱤᱫ ᱵᱟᱠᱚ ᱫᱤᱞ ᱫᱟ᱾ ᱪᱮᱫᱟᱜ? ᱚᱸᱰᱮ ᱯᱩᱞᱤᱥ ᱯᱨᱚᱥᱟᱥᱚᱱ, ᱥᱮᱱᱟ ᱠᱚ ᱟᱭᱢᱟ ᱰᱷᱮᱨ ᱢᱮᱱᱟᱜ ᱠᱚᱣᱟ, ᱴᱷᱮᱸᱜᱟ ᱵᱟᱱᱫᱩᱠ ᱥᱟᱵ ᱠᱟᱛᱮ ᱠᱚ ᱛᱤᱸᱜᱩ ᱵᱟᱲᱟ ᱟᱠᱟᱱᱟ ᱩᱱᱠᱩ ᱦᱚᱸ᱾ ᱟᱨ ᱱᱚᱰᱮᱱ ᱠᱚ ᱱᱚᱣᱟ ᱡᱟᱦᱟᱸ ᱚᱸᱰᱮᱱ ᱠᱚ ᱚᱱᱥᱮᱡᱽ ᱠᱟᱱᱟ ᱠᱚ ᱵᱷᱚᱜᱽᱱᱟᱰ ᱨᱮᱱ, ᱟᱨ ᱚᱸᱰᱮᱱ ᱠᱚ ᱟᱥᱛᱷᱟᱭᱤ ᱠᱟᱱᱟ ᱠᱚ, ᱩᱱᱠᱩ ᱫᱚ ᱯᱩᱨᱟᱹ ᱚᱸᱰᱮ ᱢᱚᱡᱩᱫ ᱢᱮᱱᱟᱜ ᱠᱚᱣᱟ᱾ ᱟᱨ ᱞᱟᱹᱲᱦᱟᱹᱭ ᱞᱟᱹᱜᱤᱫ ᱯᱩᱨᱟᱹ ᱩᱱᱠᱩ ᱠᱚ ᱛᱟᱭᱱᱟᱛ ᱢᱮᱱᱟᱜ ᱠᱚᱣᱟ᱾ ᱟᱠᱚᱣᱟᱜ ᱡᱟᱦᱟᱸ ᱞᱮᱠᱟ ᱞᱟᱦᱟᱛᱮ ᱦᱩᱭ ᱞᱮᱱᱟ, ᱚᱱᱟ ᱫᱷᱟᱨᱟ ᱩᱱᱠᱩ ᱦᱚᱸ ᱱᱤᱛ ᱦᱚᱸ ᱪᱮᱫ ᱠᱚ ᱢᱮᱛᱟᱣᱟᱜᱼᱟ, ᱪᱷᱟᱴᱴᱟ ᱚᱱᱥᱮᱡᱽ ᱨᱮᱱ ᱢᱮᱱᱟᱜ ᱠᱚᱣᱟ, ᱩᱱᱠᱩ ᱦᱚᱸ ᱞᱟᱹᱲᱦᱟᱹᱭ ᱞᱟᱹᱜᱤᱫ ᱯᱩᱨᱟᱹ ᱫᱤᱞᱫᱟᱨ ᱢᱮᱱᱟᱜ ᱠᱚᱣᱟ᱾ ᱟᱨ ᱟᱵᱚ ᱥᱟᱭᱤᱰ ᱨᱮᱵᱚᱱ ᱧᱮᱞ ᱫᱟᱲᱮᱭᱟᱠᱚ ᱠᱟᱱᱟ, ᱱᱩᱠᱩ ᱫᱤᱥᱚᱢ ᱵᱚᱭᱦᱟ ᱠᱚ, ᱱᱩᱠᱩ ᱫᱚ ᱵᱚᱛᱚᱨ ᱛᱮ ᱩᱱᱠᱩ ᱟᱠᱚᱣᱟᱜ ᱡᱤᱣᱤ ᱵᱟᱧᱪᱟᱣ ᱞᱟᱹᱜᱤᱫ, ᱟᱞᱟᱭ ᱞᱟᱹᱜᱤᱫ ᱫᱚ ᱵᱟᱝ, ᱵᱟᱧᱪᱟᱣ ᱞᱟᱹᱜᱤᱫ᱾ ᱠᱷᱚᱱ ᱟᱹᱰᱤ ᱫᱩᱠ ᱥᱟᱞᱟᱜ ᱤᱧ ᱢᱮᱛᱟ ᱯᱮ ᱠᱟᱱᱟ ᱵᱚᱭᱦᱟ, ᱡᱟᱦᱟᱸ ᱟᱵᱚ ᱛᱮᱦᱮᱧ ᱦᱩᱞ ᱫᱤᱵᱚᱥ ᱛᱟᱦᱮᱸ ᱠᱟᱱ, ᱥᱤᱫᱩ ᱠᱟᱹᱱᱦᱩ ᱦᱩᱞ ᱫᱤᱵᱚᱥ, ᱡᱚᱛᱚ ᱦᱚᱲᱟᱜ ᱤᱪᱪᱷᱟ ᱛᱟᱦᱮᱸ ᱠᱟᱱᱟ ᱛᱮᱦᱮᱧ ᱟᱵᱚᱨᱮᱱ ᱵᱤᱨ ᱵᱟᱱᱴᱟ ᱵᱚᱱ ᱢᱚᱱᱮ ᱚᱱᱛᱚᱨ ᱠᱷᱚᱱ ᱵᱚᱱ ᱥᱟᱨᱦᱟᱣ ᱠᱚᱣᱟ ᱟᱨ ᱵᱚᱱ ᱫᱤᱥᱟᱹ ᱩᱭᱦᱟᱹᱨ ᱠᱚᱣᱟ ᱵᱚᱱ᱾ ᱟᱞᱮ ᱠᱚᱣᱟᱜ ᱤᱪᱪᱷᱟ ᱛᱟᱦᱮᱸ ᱠᱟᱱᱟ, ᱟᱭᱢᱟ ᱫᱤᱱ ᱠᱷᱚᱱ ᱞᱮ ᱢᱮᱱᱮᱫ ᱛᱟᱦᱮᱸ ᱠᱟᱱᱟ ᱠᱤ ᱟᱵᱚ ᱱᱚᱣᱟ ᱦᱩᱞ ᱫᱤᱵᱚᱥ ᱱᱚᱰᱮ ᱵᱚᱱ ᱢᱟᱱᱟᱣᱟ ᱵᱷᱚᱜᱽᱱᱟᱰᱤ ᱨᱮ᱾ ᱚᱱᱟ ᱠᱚ ᱞᱟᱹᱜᱤᱫ ᱟᱹᱰᱤ ᱠᱩᱨᱩᱢᱩᱴᱩ ᱞᱮ ᱛᱟᱦᱮᱸ ᱠᱟᱱᱟ᱾ ᱫᱤᱥᱚᱢ ᱦᱚᱲ ᱠᱚ ᱦᱤᱡᱩᱜᱼᱟ, ᱥᱤᱫᱩ ᱠᱟᱹᱱᱦᱩᱣᱟᱜ ᱦᱩᱞ ᱫᱤᱵᱚᱥ ᱵᱚᱱ ᱢᱟᱱᱟᱣᱟ, ᱪᱮᱫ ᱵᱟᱠᱷᱨᱟ ᱦᱩᱞ ᱦᱩᱭ ᱞᱮᱱᱟ, ᱪᱮᱫ ᱵᱚᱱ ᱧᱟᱢ ᱠᱟᱜᱼᱟ, ᱵᱟᱵᱚᱱ ᱧᱟᱢ ᱠᱟᱜᱼᱟ, ᱚᱱᱟ ᱠᱚ ᱵᱟᱵᱚᱫ ᱛᱮᱜᱮ ᱡᱚᱛᱚ ᱦᱚᱲ ᱯᱮ ᱵᱟᱲᱟᱭ ᱜᱮ ᱮᱠᱴᱤᱵᱷᱤᱴᱤ ᱛᱟᱦᱮᱸ ᱠᱟᱱᱟ᱾ ᱯᱟᱱᱰᱟᱞ ᱵᱮᱱᱟᱣ ᱨᱮᱭᱟᱜ ᱛᱟᱦᱮᱸ ᱠᱟᱱᱟ, ᱚᱸᱰᱮ ᱠᱚᱵᱚᱱ ᱥᱟᱵᱷᱟ ᱠᱮᱭᱟ ᱵᱚᱱ, ᱟᱵᱚᱣᱟᱜ ᱮᱱᱮᱡ ᱥᱮᱨᱮᱧ ᱠᱮᱭᱟ ᱵᱚᱱ, ᱥᱤᱫᱩ ᱠᱟᱹᱱᱦᱩᱣᱟᱜ ᱟᱹᱨᱤᱪᱟᱹᱞᱤ ᱟᱫᱷᱟᱨ ᱛᱮ ᱥᱮᱨᱮᱧ ᱠᱮᱭᱟ ᱵᱚᱱ, ᱩᱱᱠᱩ ᱵᱚᱱ ᱩᱭᱦᱟᱹᱨ ᱠᱚᱣᱟ᱾ ᱡᱚ ᱟᱵᱚᱣᱟᱜ ᱟᱹᱨᱤᱪᱟᱹᱞᱤ ᱠᱟᱱ ᱛᱟᱵᱚᱱᱟ, ᱥᱤᱫᱩ ᱠᱟᱹᱱᱩᱣᱟᱜ ᱟᱫᱷᱟᱨ ᱛᱮᱜᱮ ᱟᱭᱢᱟ ᱞᱮᱠᱟᱱ ᱥᱟᱡᱟᱣ ᱥᱟᱯᱲᱟᱣ ᱠᱟᱱ ᱛᱟᱦᱮᱱᱟ᱾ ᱞᱮᱠᱤᱱ ᱡᱮᱞᱟ ᱯᱨᱚᱥᱟᱥᱚᱱ ᱟᱵᱚ ᱥᱟᱹᱦᱤᱫ ᱯᱚᱨᱤᱵᱟᱨ ᱥᱟᱶ ᱥᱟᱶᱛᱮ ᱟᱛᱳ ᱨᱮᱱ ᱜᱟᱶᱛᱟ ᱨᱮᱱ ᱦᱚᱲ ᱥᱟᱞᱟᱜ ᱚᱱᱠᱟᱱ ᱠᱚ ᱵᱮᱣᱦᱟᱨ ᱠᱮᱫᱟ, ᱟᱹᱰᱤ ᱫᱩᱠ ᱜᱮ ᱵᱩᱡᱷᱟᱹᱜᱼᱟ᱾ ᱧᱮᱞ ᱫᱟᱲᱮᱭᱟᱜ ᱜᱮᱭᱟ ᱯᱮ, ᱟᱹᱰᱤ ᱵᱟᱹᱲᱤᱡ ᱠᱚ ᱫᱟᱞ ᱟᱠᱟᱫ ᱠᱚᱣᱟ ᱵᱚᱭᱦᱟ᱾ 15 ᱡᱟᱸᱜᱟ ᱠᱚᱨᱮ ᱚᱱᱟ ᱰᱷᱤᱞᱟᱹᱣ ᱟᱠᱟᱱ ᱛᱟᱠᱚᱣᱟ ᱟᱨ ᱵᱚᱦᱚᱜ ᱠᱚ ᱯᱩᱨᱟᱹ ᱠᱚ ᱫᱟᱞ ᱢᱟᱭᱟᱝ ᱪᱟᱵᱟᱣ ᱟᱠᱟᱫᱼᱟ᱾ ᱟᱹᱰᱤ ᱫᱩᱠ ᱜᱮ ᱵᱩᱡᱷᱟᱹᱜ ᱠᱟᱱᱟ᱾ ᱱᱚᱰᱮ ᱯᱮ ᱧᱮᱞ ᱫᱟᱲᱮ ᱜᱮᱭᱟ, ᱯᱩᱨᱟᱹ ᱠᱟᱴᱟ ᱠᱚ, ᱚᱱᱟ 15 ᱡᱟᱸᱜᱟ ᱠᱚ ᱫᱟᱞ ᱠᱟᱫᱮᱭᱟ ᱠᱚ ᱱᱚᱣᱟ ᱠᱚᱨᱮ᱾ ᱱᱚᱣᱟ ᱠᱚᱨᱮ ᱟᱹᱰᱤ ᱵᱟᱹᱲᱤᱡ ᱫᱟᱞ ᱠᱟᱫᱮ, ᱱᱚᱣᱟ ᱠᱚᱨᱮ ᱟᱹᱰᱤ ᱵᱟᱹᱲᱤᱡ ᱤᱭᱟᱹ ᱟᱠᱟᱱ ᱛᱟᱭᱟ᱾ ᱱᱚᱣᱟ ᱠᱚᱨᱮ, ᱱᱤᱭᱟᱹ ᱠᱚᱨᱮ ᱪᱮᱫ ᱵᱟᱹᱲᱤᱡ᱾ ᱟᱫᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱵᱟᱹᱲᱤᱡ ᱟᱵᱚ ᱥᱟᱞᱟᱜ ᱜᱟᱞᱟᱛ ᱦᱩᱭ ᱟᱠᱟᱱᱟ᱾ ᱟᱵᱚᱣᱟᱜ ᱡᱟᱭᱜᱟ ᱨᱮ ᱟᱵᱚᱨᱮᱱ ᱯᱩᱨᱵᱚᱡᱽ ᱨᱮ ᱯᱟᱱᱰᱟᱞ ᱦᱚᱸ ᱵᱟᱠᱚ ᱵᱮᱱᱟᱣ ᱦᱚᱪᱚᱭᱮᱫ ᱵᱚᱱ, ᱵᱟᱠᱚ ᱵᱮᱱᱟᱣ ᱦᱚᱪᱚ ᱠᱟᱱ ᱛᱟᱦᱮᱱᱟ᱾ ᱥᱤᱫᱩ ᱠᱟᱹᱱᱦᱩ ᱢᱟᱞᱟᱨᱯᱚᱱ ᱥᱮ ᱯᱩᱡᱟᱹ ᱯᱟᱴ ᱦᱚᱸᱠᱚ ᱢᱟᱱᱟᱣᱮᱫ ᱠᱟᱱ ᱛᱟᱦᱮᱱᱟ᱾ ᱚᱱᱟ ᱥᱟᱶ ᱥᱟᱶᱛᱮ ᱚᱱᱮ ᱡᱟᱦᱟᱸ ᱯᱟᱨᱠ ᱦᱚᱸ, ᱯᱟᱨᱠ ᱨᱮᱭᱟᱜ ᱪᱟᱹᱵᱤ ᱩᱱᱠᱩ ᱡᱮᱞᱟ ᱯᱨᱚᱥᱟᱥᱚᱱ ᱠᱚ ᱚᱱᱟ ᱠᱚ ᱯᱩᱨᱟᱹᱣ ᱠᱮᱫᱟ ᱠᱚ᱾ ᱡᱚᱛᱚ ᱟᱵᱚᱣᱟᱜ ᱡᱟᱭᱜᱟ ᱨᱮ ᱟᱵᱚᱨᱮᱱ ᱥᱤᱫᱩ ᱠᱟᱹᱱᱦᱩ ᱠᱚ ᱢᱚᱱ ᱢᱚᱨᱡᱤ ᱠᱮᱫᱟ ᱠᱚ᱾ ᱱᱩᱠᱩ ᱫᱚ ᱮᱠᱮᱱ ᱢᱟᱱᱥᱟ ᱛᱟᱦᱮᱸ ᱠᱟᱱᱟ ᱪᱮᱫ ᱞᱮᱠᱟᱛᱮ ᱱᱚᱰᱮᱱ ᱠᱚ ᱦᱚᱲ ᱵᱚᱱ ᱫᱟᱞ ᱠᱚᱣᱟ᱾ ᱢᱤᱫᱴᱮᱱ ᱥᱟᱡᱤᱥ ᱦᱚᱸ ᱯᱟᱥᱮᱡ ᱛᱟᱦᱮᱸ ᱠᱟᱱ ᱛᱟᱠᱚ, ᱫᱟᱞ ᱫᱟᱞ ᱛᱮ ᱪᱤᱠᱟᱹ ᱛᱮᱵᱚᱱ ᱜᱚᱡ ᱠᱚᱣᱟ᱾ ᱚᱱᱟᱜᱮ ᱢᱟᱱᱮ ᱮᱦᱚᱵ ᱠᱷᱚᱡ ᱜᱮ ᱞᱟᱥᱴ ᱫᱷᱟᱹᱨᱤᱡ ᱢᱚᱡᱽ ᱜᱮ ᱜᱟᱞᱢᱟᱨᱟᱜ ᱠᱟᱱ ᱛᱟᱦᱮᱱᱟ᱾ ᱩᱱᱠᱩᱣᱟᱜ ᱢᱮᱱ ᱛᱮᱜᱮ ᱯᱟᱱᱰᱟᱞ ᱵᱮᱱᱟᱜ ᱠᱟᱱ ᱛᱟᱦᱮᱱᱟ, ᱩᱱᱠᱩᱣᱟᱜ ᱢᱮᱱ ᱛᱮᱜᱮ ᱡᱚᱛᱚ ᱦᱩᱭᱩᱜ ᱠᱟᱱ ᱛᱟᱦᱮᱱᱟ᱾ ᱟᱫᱷᱟ ᱨᱮ ᱵᱮᱱᱟᱣᱮᱫ ᱠᱟᱱ ᱛᱟᱦᱮᱱᱟ ᱯᱟᱱᱰᱟᱞ, ᱟᱨ ᱧᱤᱫᱟᱹ ᱧᱩᱛ ᱫᱚ ᱩᱱᱠᱩ ᱯᱟᱱᱰᱟᱞ ᱠᱚ ᱵᱟᱹᱲᱤᱡᱮᱫ ᱠᱟᱱ ᱛᱟᱦᱮᱱᱟ᱾ ᱱᱚᱝᱠᱟ ᱠᱚ ᱯᱟᱨᱮᱥᱟᱱ ᱠᱟᱜ ᱞᱮᱭᱟ ᱟᱞᱮ ᱵᱚᱭᱦᱟ, ᱟᱹᱰᱤ ᱫᱩᱠ ᱜᱮ᱾ ᱢᱟ ᱟᱫᱚ ᱫᱤᱥᱚᱢ ᱯᱮᱲᱟ ᱧᱮᱞ ᱛᱟᱵᱚᱱ ᱯᱮ ᱪᱮᱫ ᱦᱩᱭᱩᱜ ᱠᱟᱱᱟ ᱟᱵᱚ ᱥᱟᱹᱦᱤᱫ ᱯᱚᱨᱤᱵᱟᱨ ᱥᱟᱶ ᱥᱟᱶᱛᱮ ᱟᱛᱳ ᱨᱮᱱ ᱜᱟᱶᱛᱟ ᱞᱮᱠᱟ᱾ ᱢᱟ ᱱᱚᱣᱟ ᱨᱚᱲ ᱠᱟᱛᱮ ᱤᱧ ᱥᱮᱫ ᱠᱷᱚᱱ ᱢᱚᱱᱮ ᱚᱱᱛᱚᱨ ᱠᱷᱚᱱ ᱟᱹᱰᱤ ᱫᱩᱠ ᱤᱧ ᱢᱮᱛᱟ ᱯᱮ ᱠᱟᱱᱟ᱾ ᱢᱟ ᱦᱤᱡᱩᱜ ᱟᱱ ᱫᱤᱱ ᱨᱮ ᱱᱚᱣᱟ ᱵᱟᱵᱚᱫ ᱛᱮ ᱪᱮᱫ ᱟᱪᱟᱨ ᱵᱤᱪᱟᱹᱨ ᱟᱵᱚᱱ, ᱢᱟ ᱵᱚᱱ ᱜᱩᱱᱟᱹᱱᱚᱜᱼᱟ᱾ ᱡᱚᱦᱟᱨ ᱜᱮ᱾ ᱚᱠᱟᱨᱮ ᱢᱮᱱᱟᱜ ᱡᱟᱭᱜᱟ ᱧᱩᱛᱩᱢ? ᱱᱤᱛᱚᱜ ᱫᱚ ᱟᱞᱮ ᱫᱚ ᱵᱟᱨᱦᱮᱴ ᱦᱚᱥᱯᱤᱴᱟᱞ ᱨᱮ ᱢᱮᱱᱟᱜ ᱞᱮᱭᱟ᱾ ᱦᱚᱥᱯᱤᱴᱟᱞ ᱨᱮ ᱢᱮᱱᱟᱜ ᱞᱮᱭᱟ᱾ ᱚᱱᱟ ᱥᱟᱶ ᱥᱟᱶᱛᱮ ᱜᱚᱜᱚ ᱵᱟᱵᱟ ᱟᱭᱢᱟ ᱞᱮᱠᱟᱱ ᱠᱚ ᱡᱚᱠᱷᱢᱤ ᱠᱚ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱵᱚᱦᱚᱜ ᱨᱮᱠᱚ ᱫᱟᱞ ᱠᱟᱜ ᱠᱚᱣᱟ᱾ ᱵᱟᱨᱦᱮ ᱨᱮ ᱩᱱᱠᱩ ᱢᱮᱱᱟᱜ ᱠᱚᱣᱟ, ᱠᱟᱹᱴᱤᱡ ᱠᱟᱹᱴᱤᱡ ᱜᱤᱫᱽᱨᱟᱹ ᱵᱚᱦᱚᱜ ᱨᱮᱠᱚ ᱫᱟᱞ ᱯᱷᱩᱞᱟᱹᱣ ᱪᱟᱵᱟᱣ ᱟᱠᱟᱫ ᱠᱚᱣᱟ᱾ ᱮᱠᱮᱱ ᱩᱱᱠᱩ ᱡᱮᱞᱟ ᱯᱨᱚᱥᱟᱥᱚᱱ ᱫᱚ ᱮᱦᱚᱵ ᱠᱷᱚᱱ ᱟᱞᱮ ᱠᱚ ᱯᱟᱨᱮᱥᱟᱱ ᱠᱟᱜ ᱞᱮᱭᱟ᱾ ᱜᱳᱞᱤ ᱛᱟᱦᱮᱸ ᱛᱮ ᱥᱮᱱ ᱭᱟ, ᱢᱟᱨ ᱡᱟᱣ᱾